ᱥᱟᱱᱟᱢ ᱠᱚ ᱡᱚᱦᱟᱨ᱾ ᱤᱧ ᱜᱮ ᱯᱚᱨᱟᱱ ᱦᱟᱸᱥᱫᱟ, ᱟᱜᱟᱢ ᱰᱟᱦᱟᱨ ᱴᱤᱪᱟᱨ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱥᱟᱨᱦᱟᱣ᱾ ᱛᱮᱦᱮᱧ ᱢᱤᱫ ᱥᱟᱛᱟᱢ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱫᱚ ᱦᱩᱭᱩᱜᱚᱜ ᱠᱟᱱᱟ ᱢᱟᱜᱽ ᱪᱟᱸᱫᱳ ᱨᱮ ᱡᱟᱦᱟᱸ ᱟᱵᱚ ᱢᱟᱜᱽ ᱵᱚᱱ ᱵᱚᱸᱜᱟᱭᱟ, ᱱᱚᱣᱟ ᱤᱫᱤ ᱠᱟᱛᱮ ᱪᱮᱫ ᱢᱟᱱᱟᱣ ᱟᱨ ᱵᱟᱛᱟᱣ ᱛᱟᱵᱚᱱ ᱢᱮᱱᱟᱜ ᱟᱠᱟᱫᱟ᱾ ᱡᱟᱦᱟᱸ ᱞᱮᱠᱟ ᱡᱟᱦᱟᱸ ᱛᱤᱥ ᱪᱟᱸᱫᱳᱭ ᱢᱩᱞᱩᱜ ᱮᱱᱟ, ᱢᱟᱜᱽ ᱪᱟᱸᱫᱳ, ᱟᱵᱚ ᱵᱚ ᱧᱮᱞ ᱠᱮᱫᱮᱭᱟ, ᱮᱱᱠᱷᱟᱱ ᱜᱮ ᱢᱟᱹᱡᱷᱤ ᱟᱹᱯᱩᱧ ᱫᱚ ᱪᱮ ᱢᱟᱹᱡᱷᱤ ᱵᱟᱵᱟ ᱫᱚ ᱜᱚᱰᱮᱛ ᱟᱹᱯᱩᱧᱮ ᱢᱮᱛᱟᱭᱟ ᱡᱮ, ᱢᱟ ᱥᱟᱱᱟᱢ ᱡᱟᱦᱟᱸ ᱜᱮ ᱟᱹᱛᱩ ᱜᱚᱨᱟᱢ ᱨᱮ ᱢᱮᱱᱟᱜ ᱟᱠᱟᱫ ᱵᱚᱱ ᱦᱚᱯᱚᱱ ᱠᱚ ᱦᱟᱠᱮ ᱠᱚ ᱰᱟᱠᱮ ᱠᱚ ᱠᱚᱣᱟᱵᱚᱱ ᱟᱨ ᱟᱠᱷᱲᱟ ᱛᱟᱞᱟᱨᱮ ᱟᱵᱚ ᱵᱚᱱ ᱜᱟᱞᱚᱪ ᱢᱤᱫᱟ᱾ ᱜᱚᱰᱮᱛ ᱟᱹᱯᱩᱧ ᱟᱫᱚ ᱢᱟᱹᱡᱷᱤ ᱵᱟᱵᱟᱣᱟᱜ ᱠᱟᱛᱷᱟ ᱞᱮᱠᱟᱛᱮ ᱥᱟᱱᱟᱢ ᱢᱟᱹᱡᱷᱤ ᱦᱚᱯᱚᱱ ᱠᱚᱭ ᱞᱟᱹᱭ ᱥᱚᱫᱚᱨ ᱟᱠᱚᱣᱟ ᱡᱮ, ᱢᱟ ᱵᱚᱱ ᱡᱟᱣᱨᱟᱜ ᱠᱟᱱᱟ ᱟᱠᱷᱲᱟ ᱨᱮ, ᱫᱷᱚᱨᱚᱢ ᱟᱠᱷᱲᱟ ᱨᱮ᱾ ᱡᱟᱣᱨᱟᱭᱮᱱ ᱛᱟᱭᱚᱢ ᱟᱫᱚ ᱢᱟᱹᱡᱷᱤ ᱟᱹᱯᱩᱧ ᱥᱟᱶᱛᱮ ᱡᱟᱦᱟᱸ ᱜᱮ ᱢᱚᱬᱮ ᱠᱚ, ᱢᱟᱹᱡᱷᱤ ᱦᱚᱯᱚᱱ ᱠᱚ ᱟᱨ ᱯᱩᱨᱩᱫᱷᱩᱞ ᱠᱚ, ᱥᱟᱱᱟᱢ ᱠᱚ ᱦᱚᱛᱮ ᱛᱮ ᱱᱚᱜᱼᱚᱭ ᱡᱮ ᱡᱟᱦᱟᱸ ᱪᱟᱸᱫᱳᱭ ᱢᱩᱞᱩᱜ ᱮᱱ ᱨᱮᱱᱟᱝ ᱠᱟᱛᱷᱟ ᱠᱚ, ᱡᱮ ᱢᱟᱜᱽ ᱪᱟᱸᱫᱳᱭ ᱵᱚᱞᱚᱭᱮᱱᱟ, ᱪᱮᱫ ᱛᱟᱵᱚᱱ ᱠᱟᱹᱢᱤ ᱦᱚᱨᱟ ᱠᱚ ᱢᱮᱱᱟᱜ ᱟᱠᱟᱫᱟ, ᱱᱚᱣᱟ ᱠᱚᱠᱚ ᱜᱟᱞᱚᱪ ᱢᱤᱫᱟ᱾ ᱢᱮᱱᱫᱚ ᱢᱟᱜᱽ ᱪᱟᱸᱫᱳᱭ ᱵᱚᱞᱚᱭᱮᱱ ᱠᱷᱟᱱ ᱟᱵᱚᱣᱟᱜ ᱟᱹᱰᱤᱜᱟᱱ ᱦᱚᱨᱟ ᱫᱚ, ᱟᱵᱚᱣᱟᱜ ᱟᱹᱰᱤᱜᱟᱱ ᱫᱚ ᱮᱥᱮᱫᱚᱜᱼᱟ, ᱪᱮ ᱠᱮᱪᱮᱫ ᱨᱮᱜᱮ ᱛᱟᱦᱮᱸ ᱠᱚᱜᱼᱟ᱾ ᱟᱵᱚ ᱫᱚ ᱵᱟᱝᱵᱚᱱ ᱵᱚᱸᱜᱟ ᱟᱠᱟᱫ ᱵᱷᱳᱨ ᱚᱱᱟ ᱦᱚᱨ ᱫᱚ ᱱᱟᱦᱟᱜ ᱵᱟᱝ ᱨᱟᱲᱟᱜᱼᱟ᱾ ᱟᱫᱚ ᱚᱱᱟ ᱞᱮᱠᱟᱛᱮ ᱟᱵᱚᱣᱟᱜ ᱫᱚ ᱢᱟᱜᱽ ᱵᱚᱸᱜᱟ ᱛᱟᱵᱚᱱ ᱢᱮᱱᱟᱜ ᱟᱠᱟᱫᱟ, ᱱᱚᱣᱟ ᱢᱮᱱᱛᱮ ᱠᱚ ᱜᱟᱞᱚᱪᱟ᱾ ᱟᱨ ᱡᱟᱦᱟᱸ ᱜᱮ ᱱᱟᱦᱟᱜ ᱱᱚᱣᱟ ᱨᱮ ᱞᱟᱜᱟᱛᱚᱜ ᱠᱟᱱ ᱵᱚᱸᱜᱟ ᱵᱩᱨᱩ ᱡᱮᱠᱷᱟ, ᱚᱱᱟ ᱠᱚᱦᱚᱸ ᱠᱚ ᱜᱟᱯᱟᱞᱢᱟᱨᱟᱣ ᱟᱨ ᱴᱷᱟᱹᱣᱠᱟᱹ ᱢᱤᱫᱟ᱾ ᱟᱨ ᱱᱮᱰᱟ ᱜᱚᱰᱟ ᱠᱮᱫ ᱛᱮᱠᱚ ᱢᱤᱫᱴᱤᱡ ᱢᱟᱱᱟᱣ ᱟᱨ ᱵᱟᱛᱟᱣ ᱦᱚᱸᱠᱚ ᱮᱸᱰᱮ ᱤᱱᱟᱹ ᱦᱤᱞᱳᱜ ᱠᱷᱚᱱᱟᱜ ᱜᱮᱠᱚ ᱵᱟᱛᱟᱣᱟ᱾ ᱪᱮᱫ ᱞᱮᱠᱟ ᱱᱟᱦᱟᱜ ᱢᱟᱱᱟᱣ ᱟᱨ ᱵᱟᱛᱟᱣ ᱫᱚ? ᱡᱟᱦᱟᱸ ᱞᱮᱠᱟ ᱢᱮᱱ ᱜᱟᱱᱚᱜᱼᱟ, ᱱᱟᱣᱟ ᱪᱟᱸᱫᱚᱭ ᱵᱚᱞᱚᱭᱮᱱᱟ ᱵᱚᱱ ᱢᱮᱱ ᱠᱮᱜᱼᱟ, ᱱᱟᱣᱟ ᱥᱮᱨᱢᱟᱭ ᱵᱚᱞᱚᱭᱮᱱᱟ, ᱮᱱᱠᱷᱟᱱ ᱫᱚ ᱟᱹᱛᱩ ᱚᱲᱟᱜ ᱨᱮ ᱪᱮ ᱟᱵᱚᱣᱟᱜ ᱡᱟᱦᱟᱸ ᱥᱤᱢᱟᱹ ᱥᱟᱲᱮ ᱢᱮᱱᱟᱜ ᱟᱠᱟᱫᱼᱟ, ᱢᱮᱱᱫᱚ ᱵᱤᱨ ᱵᱩᱨᱩ ᱦᱚᱸ ᱢᱮᱱᱟᱜ ᱟᱠᱟᱫ ᱜᱮᱭᱟ, ᱵᱟᱹᱫᱽ ᱠᱷᱮᱛ ᱦᱚᱸ ᱢᱮᱱᱟᱜ ᱟᱠᱟᱫ ᱜᱮᱭᱟ, ᱫᱷᱤᱨᱤ ᱫᱟᱨᱮ ᱦᱚᱸ ᱢᱮᱱᱟᱜ ᱟᱠᱟᱫ ᱜᱮᱭᱟ᱾ ᱟᱫᱚ ᱚᱱᱟ ᱞᱮᱠᱟᱛᱮ ᱟᱵᱚ ᱫᱚ ᱵᱤᱨ ᱵᱩᱨᱩ ᱦᱚᱸ ᱵᱟᱝᱵᱚᱱ ᱪᱟᱞᱟᱜᱼᱟ ᱤᱱᱟᱹ ᱦᱤᱞᱳᱜ ᱠᱷᱚᱱᱟᱜ ᱫᱚ, ᱪᱮ ᱛᱮᱦᱮᱧ ᱫᱟᱹᱛᱟᱹᱱᱤ ᱥᱟᱠᱟᱢ ᱠᱚᱦᱚᱸ ᱵᱟᱝᱵᱚᱱ ᱯᱮᱴᱮᱡ ᱪᱮ ᱦᱮᱴᱮᱡ ᱟᱹᱜᱩᱭᱟ, ᱪᱮ ᱫᱟᱨᱮ ᱦᱚᱸ ᱵᱟᱝᱵᱚᱱ ᱢᱟᱜᱟ, ᱪᱮ ᱛᱮᱦᱮᱧ ᱦᱩᱭᱩᱜ ᱠᱟᱱᱟ ᱱᱚᱣᱟ ᱟᱲᱟᱜ ᱦᱚᱸ ᱵᱟᱝᱵᱚᱱ ᱥᱤᱫᱟ, ᱪᱮ ᱛᱮᱦᱮᱧ ᱟᱵᱚ ᱦᱩᱭᱩᱜ ᱠᱟᱱᱟ ᱡᱷᱟᱹᱱᱴᱤ ᱦᱚᱸ ᱵᱟᱝᱵᱚᱱ ᱮᱴᱮᱫᱟ, ᱪᱮ ᱟᱵᱚ ᱚᱲᱟᱜ ᱡᱟᱦᱟᱸ ᱢᱮᱱᱟᱜ ᱟᱠᱟᱫᱼᱟ, ᱱᱚᱣᱟ ᱦᱚᱸ ᱵᱟᱝᱵᱚᱱ ᱫᱮᱡᱚᱜᱼᱟ ᱪᱮ ᱵᱚᱱ ᱫᱟᱞᱚᱵᱟ᱾ ᱟᱫᱚ ᱱᱚᱜᱼᱚ ᱱᱚᱝᱠᱟ ᱟᱹᱰᱤᱜᱟᱱ ᱡᱤᱱᱤᱥ ᱢᱟᱱᱟᱣ ᱟᱨ ᱵᱟᱛᱟᱣ ᱛᱟᱵᱚᱱ ᱢᱮᱱᱟᱜ ᱟᱠᱟᱫᱼᱟ᱾ ᱟᱨ ᱱᱚᱣᱟ ᱛᱟᱞᱟᱨᱮ ᱡᱩᱫᱤ ᱡᱟᱦᱟᱸᱭ ᱟᱵᱚᱣᱟᱜ ᱡᱟᱦᱟᱸ ᱵᱚᱱ ᱴᱷᱟᱹᱣᱠᱟᱹ ᱟᱠᱟᱫ ᱠᱟᱛᱷᱟ ᱞᱮᱠᱟᱛᱮ ᱡᱟᱦᱟᱸᱭ ᱞᱮᱵᱮᱫ ᱞᱟᱸᱰᱷᱚ ᱠᱮᱫ ᱠᱷᱟᱱ, ᱡᱟᱦᱟᱸᱭ ᱡᱩᱫᱤ ᱵᱚᱱ ᱧᱮᱞ ᱠᱮᱫᱮᱭᱟ ᱡᱮ ᱥᱟᱹᱲᱤᱢᱮ ᱫᱟᱞᱚᱵ ᱠᱟᱱᱟ, ᱪᱮ ᱵᱟᱝ ᱫᱟᱨᱮ ᱢᱟᱜᱮᱜᱼᱟᱭ, ᱪᱮ ᱛᱮᱦᱮᱧ ᱡᱷᱟᱹᱱᱴᱤ ᱜᱮᱪᱚᱝ ᱮ ᱮᱴᱮᱫᱮᱫ, ᱮᱱᱠᱷᱟᱱ ᱚᱱᱟ ᱧᱩᱛᱩᱢ ᱛᱮ ᱫᱩᱲᱩᱵ ᱟᱠᱚ ᱟᱨ ᱠᱚ ᱵᱤᱪᱟᱹᱨ ᱢᱤᱫᱟ᱾ ᱟᱫᱚ ᱱᱚᱣᱟ ᱞᱮᱠᱟ ᱛᱮᱜᱮ ᱠᱟᱛᱷᱟ ᱫᱚ ᱱᱚᱣᱟ ᱠᱟᱱᱟ, ᱟᱵᱚᱣᱟᱜ ᱱᱟᱦᱟᱜ ᱡᱟᱦᱟᱸ ᱱᱟᱦᱟᱜ ᱫᱟᱨᱟᱠᱟᱱ ᱡᱟᱦᱟᱸ ᱵᱚᱱ ᱱᱮᱰᱟ ᱟᱠᱟᱜᱼᱟ ᱢᱟᱜᱽ ᱵᱚᱸᱜᱟ ᱨᱮᱱᱟᱝ, ᱮᱱᱠᱷᱟᱱ ᱱᱚᱣᱟ ᱞᱮᱠᱟᱛᱮ ᱟᱨᱦᱚᱸ ᱢᱤᱫᱴᱤᱡ ᱠᱟᱛᱷᱟ ᱡᱟᱦᱟᱸ ᱵᱚᱱ ᱢᱮᱱ ᱠᱮᱜᱼᱟ ᱢᱟᱱᱟᱣ ᱟᱨ ᱵᱟᱛᱟᱣ, ᱩᱭᱦᱟᱹᱨ ᱟᱹᱪᱩᱨ ᱞᱮᱠᱷᱟᱱ ᱱᱤᱛᱚᱜ ᱱᱟᱦᱟᱜ ᱵᱟᱝ ᱵᱟᱝᱛᱮ ᱵᱟᱡᱟᱨ ᱠᱚᱨᱮ ᱦᱚᱸ ᱪᱮ ᱟᱹᱛᱩ ᱚᱲᱟᱜ ᱨᱮᱦᱚᱸ ᱱᱚᱜᱼᱚᱭ ᱪᱷᱟᱹᱛᱤᱠ ᱠᱚᱭᱤᱡ ᱵᱚᱸᱜᱟ, ᱢᱮᱱᱫᱚ ᱱᱚᱜᱼᱚᱭ ᱢᱮᱱᱟᱠᱚ ᱡᱮ ᱵᱤᱫᱽᱫᱟ ᱠᱤ ᱫᱮᱵᱤ ᱥᱚᱨᱚᱥᱣᱚᱛᱤ, ᱱᱚᱣᱟ ᱵᱚᱸᱜᱟ ᱦᱚᱸᱠᱚ ᱵᱚᱸᱜᱟᱭᱟ ᱚᱱᱟ ᱚᱠᱛᱚ ᱨᱮᱜᱮ᱾ ᱟᱠᱚ ᱦᱚᱸᱠᱚ ᱢᱮᱱᱟ ᱡᱮ ᱯᱚᱧᱪᱚᱢᱤ ᱨᱮ, ᱟᱫᱚ ᱚᱠᱟ ᱚᱠᱟ ᱡᱚᱦᱚᱜ ᱫᱚ ᱱᱩᱠᱩᱣᱟᱜ ᱫᱚ ᱢᱩᱞᱩᱜ 4 ᱢᱟᱦᱟ ᱨᱮᱦᱚᱸ ᱯᱟᱲᱟᱜᱼᱟ, ᱟᱵᱚ ᱠᱷᱚᱱ ᱢᱤᱫ ᱫᱤᱱ ᱢᱟᱲᱟᱝ᱾ ᱟᱨ ᱚᱱᱟ ᱪᱟᱸᱫᱚ, ᱚᱱᱟ ᱞᱮᱠᱟᱛᱮᱢ ᱞᱮᱠᱷᱟ ᱦᱤᱥᱟᱹᱵ ᱠᱷᱟᱱ ᱫᱚ ᱟᱵᱚᱣᱟᱜ ᱫᱚ ᱢᱟᱱᱮ ᱢᱤᱫ ᱫᱤᱱ ᱯᱚᱨᱮᱜ ᱠᱟᱱᱟ᱾ ᱪᱟᱸᱫᱚᱭ ᱢᱩᱞᱩᱜ ᱮᱱᱟ, ᱤᱱᱟᱹ ᱦᱤᱞᱳᱜ ᱠᱷᱚᱱᱟᱜ ᱮᱢ ᱞᱮᱠᱷᱟ ᱮᱦᱚᱵᱟ, ᱮᱱᱠᱷᱟᱱᱮᱢ ᱢᱩᱪᱟᱹᱫ ᱠᱷᱟᱱ ᱫᱚ ᱡᱟᱦᱟᱸ ᱦᱤᱞᱳᱜ ᱱᱟᱦᱟᱜ ᱟᱵᱚᱣᱟᱜ ᱱᱟᱦᱟᱜ 5 ᱢᱟᱦᱟ ᱦᱩᱭᱩᱜᱚᱜ ᱠᱟᱱᱟ, ᱤᱱᱟᱹ ᱢᱟᱲᱟᱝ ᱦᱤᱞᱳᱜ ᱜᱮ ᱟᱠᱚ ᱫᱚ ᱱᱚᱣᱟ ᱠᱚ ᱵᱚᱸᱜᱟᱭᱮᱫᱼᱟ᱾ ᱟᱫᱚ ᱡᱟᱦᱳ ᱵᱚᱸᱜᱟ ᱫᱚᱠᱚ ᱵᱚᱸᱜᱟᱭᱮᱫ ᱜᱮᱭᱟ, ᱟᱵᱚ ᱠᱚ ᱛᱟᱞᱟ ᱨᱮᱦᱚᱸ ᱠᱚ ᱵᱚᱸᱜᱟᱭᱮᱫ ᱜᱮᱭᱟ᱾ ᱪᱤᱠᱟᱹᱛᱮ ᱩᱱᱠᱩ ᱫᱮᱵᱟ ᱥᱮᱵᱟ ᱦᱚᱲ ᱦᱚᱸ ᱟᱵᱚ ᱠᱚ ᱛᱟᱞᱟ ᱨᱮᱜᱮ ᱢᱮᱱᱟᱜ ᱟᱠᱟᱫ ᱠᱚᱣᱟ᱾ ᱢᱮᱱᱠᱷᱟᱱ ᱟᱵᱚ ᱠᱚᱦᱚᱸ ᱚᱱᱟ ᱡᱤᱱᱤᱥ ᱵᱚᱱ ᱢᱟᱱᱟᱣ ᱟᱨ ᱵᱟᱛᱟᱣᱮᱫᱼᱟ᱾ ᱠᱟᱛᱷᱟ ᱫᱚ ᱱᱚᱣᱟ ᱠᱟᱱᱟ, ᱢᱟᱨᱟᱝ ᱠᱟᱛᱷᱟ ᱫᱚ ᱱᱚᱜᱼᱚᱭ ᱡᱮ ᱫᱷᱚᱨᱚᱢ ᱟᱠᱷᱲᱟ ᱨᱮ ᱵᱚᱸᱜᱟ ᱵᱩᱨᱩ ᱟᱨ ᱛᱮᱦᱮᱧ ᱟᱵᱚ ᱢᱟᱹᱱᱢᱤ ᱦᱚᱯᱚᱱ ᱠᱚ ᱦᱚᱛᱮ ᱛᱮ ᱡᱟᱦᱟᱸ ᱟᱵᱚ ᱵᱚᱱ ᱢᱟᱱᱟᱣ ᱟᱨ ᱵᱟᱛᱟᱣ ᱞᱟᱹᱜᱤᱫ ᱛᱮ ᱢᱤᱫᱴᱤᱡ ᱵᱚᱱ ᱜᱚᱞᱟᱴ ᱴᱷᱟᱹᱣᱠᱟᱹ ᱠᱮᱜᱼᱟ, ᱪᱮ ᱡᱟᱦᱟᱸ ᱛᱟᱵᱚᱱ ᱢᱟᱱᱟᱣ ᱟᱨ ᱵᱟᱛᱟᱣ ᱢᱮᱱᱟᱜ ᱟᱠᱟᱫᱼᱟ, ᱚᱱᱟ ᱯᱟᱪᱷᱮᱱ ᱵᱟᱵᱚᱱ ᱞᱮᱵᱮᱫ ᱞᱟᱸᱰᱷᱚᱭᱮᱜᱼᱟ᱾ ᱡᱮᱞᱮᱠᱟ ᱢᱮᱱ ᱠᱮᱜᱼᱟ ᱵᱚᱱ ᱡᱮ ᱫᱟᱨᱮ ᱵᱟᱝᱵᱚᱱ ᱢᱟᱜᱟ, ᱵᱟᱝᱵᱚᱱ ᱮᱴᱮᱫᱟ, ᱪᱮ ᱟᱹᱰᱤ ᱜᱚᱴᱟᱝ ᱟᱭᱢᱟ ᱞᱮᱠᱟᱱ ᱡᱤᱱᱤᱥ ᱢᱮᱱᱟᱜᱼᱟ᱾ ᱢᱮᱱᱠᱷᱟᱱ ᱱᱚᱜᱼᱚᱭ ᱡᱮ ᱥᱚᱨᱚᱥᱚᱛᱤ ᱵᱚᱸᱜᱟ ᱦᱩᱭᱩᱜᱚᱜ ᱠᱟᱱᱟ, ᱮᱱᱠᱷᱟᱱ ᱚᱱᱟ ᱧᱩᱛᱩᱢ ᱛᱮ ᱱᱚᱜᱼᱚᱭ ᱚᱲᱟᱜ ᱠᱚ ᱵᱮᱱᱟᱣᱟ, ᱡᱟᱦᱟᱸ ᱯᱟᱱᱰᱟᱞ ᱠᱚ ᱢᱮᱱᱟ, ᱮᱱᱠᱷᱟᱱ ᱚᱱᱟ ᱧᱩᱛᱩᱢ ᱛᱮᱢᱟ ᱱᱚᱜᱼᱚᱭ ᱫᱟᱨᱮ ᱦᱚᱸᱵᱚᱱ ᱢᱟᱜᱮᱫ ᱜᱮᱭᱟ, ᱱᱟᱹᱲᱤ ᱦᱚᱸᱵᱚᱱ ᱢᱟᱜᱮᱫ ᱜᱮᱭᱟ, ᱮᱢᱟᱱ ᱛᱮᱭᱟᱜ ᱟᱹᱰᱤ ᱜᱚᱴᱟᱝ ᱵᱚᱱ ᱢᱟᱜᱮᱜᱼᱟ᱾ ᱟᱨ ᱛᱮᱦᱮᱧ ᱚᱱᱟ ᱚᱲᱟᱜ ᱦᱚᱸᱵᱚᱱ ᱵᱮᱱᱟᱣᱮᱫ ᱜᱮᱭᱟ ᱟᱨ ᱥᱟᱹᱲᱤᱢ ᱦᱚᱸᱵᱚᱱ ᱫᱟᱞᱚᱵᱮᱫ ᱜᱮᱭᱟ᱾ ᱮᱱᱠᱷᱟᱱ ᱪᱮᱫ ᱱᱚᱣᱟ ᱫᱚ ᱟᱵᱚᱣᱟᱜ ᱡᱟᱦᱟᱸ ᱟᱹᱱ ᱠᱟᱱᱟ, ᱱᱚᱣᱟ ᱫᱚ ᱵᱟᱝᱵᱚᱱ ᱞᱮᱵᱮᱫ ᱞᱟᱸᱰᱷᱚᱭᱮᱜᱼᱟ ᱪᱮ ᱵᱟᱝ ᱞᱮᱵᱮᱫ ᱞᱟᱸᱰᱷᱚᱜ ᱠᱟᱱᱟ? ᱩᱭᱦᱟᱹᱨ ᱧᱚᱜ ᱢᱟ ᱱᱚᱣᱟ ᱫᱚ ᱥᱟᱱᱟᱢ ᱠᱚᱜᱮ᱾ ᱮᱱᱠᱷᱟᱱ ᱱᱚᱜᱼᱚ ᱱᱚᱝᱠᱟ ᱯᱟᱪᱷᱮᱱ ᱱᱚᱣᱟᱛᱮ ᱟᱵᱚᱣᱟᱜ ᱡᱟᱦᱟᱸ ᱥᱟᱶᱛᱟ ᱠᱟᱱᱟ, ᱟᱵᱚᱣᱟᱜ ᱥᱟᱶᱛᱟ ᱨᱮᱱᱟᱜ ᱡᱟᱦᱟᱸ ᱨᱟᱭ ᱠᱟᱱᱟ, ᱱᱚᱣᱟ ᱯᱟᱪᱷᱮᱱ ᱟᱵᱚ ᱛᱮᱫ ᱛᱮᱜᱮ ᱵᱟᱵᱚᱱ ᱞᱮᱵᱮᱫ ᱞᱟᱸᱰᱷᱚᱭᱮᱜᱼᱟ ᱛᱚ? ᱯᱟᱪᱷᱮᱱ ᱱᱚᱣᱟᱛᱮ ᱵᱚᱸᱜᱟ ᱵᱩᱨᱩ ᱠᱚ ᱵᱟᱹᱲᱤᱡᱚᱜᱼᱟ? ᱱᱚᱣᱟ ᱠᱚᱦᱚᱸ ᱟᱵᱚ ᱵᱤᱪᱟᱹᱨ ᱫᱚᱨᱠᱟᱨ ᱠᱟᱱᱟ᱾ ᱱᱚᱣᱟ ᱠᱚᱫᱚ ᱟᱫᱚ ᱱᱚᱜᱼᱚ ᱱᱚᱝᱠᱟ ᱢᱟ ᱥᱟᱱᱟᱢ ᱧᱮᱧᱮᱞᱤᱭᱟᱹ ᱵᱚᱭᱦᱟ ᱢᱤᱥᱨᱟ ᱠᱚᱴᱷᱮᱱ ᱫᱚ ᱱᱚᱣᱟᱜᱤᱧ ᱱᱮᱦᱚᱨᱚᱜᱼᱟ ᱡᱮ ᱱᱚᱜᱼᱚ ᱱᱚᱝᱠᱟᱱᱟᱜ ᱟᱹᱰᱤᱜᱟᱱ ᱡᱤᱱᱤᱥ ᱢᱮᱱᱟᱜ ᱟᱠᱟᱫᱼᱟ ᱟᱵᱚ ᱠᱚ ᱛᱟᱞᱟᱨᱮ, ᱡᱟᱦᱟᱸ ᱫᱚ ᱦᱩᱭᱩᱜ ᱠᱟᱱᱟ ᱵᱤᱪᱟᱹᱨ ᱢᱤᱫ ᱨᱮᱱᱟᱜ ᱠᱟᱛᱷᱟ ᱠᱟᱱᱟ, ᱵᱤᱪᱟᱹᱨ ᱫᱚᱨᱠᱟᱨ ᱠᱟᱱᱟ ᱱᱚᱣᱟ ᱠᱚᱫᱚ, ᱜᱟᱱᱚᱜ ᱠᱟᱱ ᱵᱟᱭ ᱜᱟᱱᱚᱜ ᱠᱟᱱ᱾ ᱟᱨ ᱟᱵᱚᱨᱮᱱ ᱵᱚᱸᱜᱟ ᱫᱚ ᱱᱩᱱᱟᱹᱜ ᱠᱚ ᱠᱮᱴᱮᱡᱼᱟ ᱪᱮ ᱛᱮᱦᱮᱧ ᱦᱩᱭᱩᱜ ᱠᱟᱱᱟ ᱱᱚᱜᱼᱚᱭ ᱵᱤᱫᱽᱫᱟ ᱠᱤ ᱫᱮᱵᱤ ᱡᱟᱦᱟᱸᱭ ᱠᱚ ᱢᱮᱛᱟᱭ ᱠᱟᱱᱟ, ᱟᱵᱚ ᱫᱚ ᱡᱚᱛᱚ ᱵᱚᱸᱜᱟ ᱵᱩᱨᱩ ᱨᱮᱜᱮ ᱩᱱᱟᱹᱜ ᱫᱟᱲᱮ ᱢᱮᱱᱟᱜᱼᱟ, ᱵᱟᱝ ᱠᱚ ᱧᱮᱞ ᱧᱟᱢᱚᱜᱼᱟ᱾ ᱟᱨ ᱱᱤᱛᱚᱜ ᱦᱚᱸ ᱚᱱᱟ ᱛᱮᱜᱮ ᱯᱟᱞᱮᱱᱚᱜ ᱫᱷᱤᱨᱤ ᱟᱨ ᱫᱟᱨᱮ ᱜᱮ ᱟᱵᱚ ᱫᱚ ᱨᱮᱜᱮ ᱟᱵᱚ ᱫᱚᱵᱚᱱ ᱵᱚᱸᱜᱟ ᱵᱩᱨᱩᱭᱮᱫ ᱛᱮᱵᱚᱱ ᱢᱟᱱᱟᱣ ᱟᱨ ᱵᱟᱛᱟᱣ ᱟᱠᱟᱫᱼᱟ᱾ ᱟᱨ ᱚᱱᱟ ᱞᱮᱠᱟ ᱛᱮᱜᱮ ᱟᱵᱚ ᱫᱚ ᱯᱟᱞᱮᱱᱚᱜ ᱤᱧ ᱩᱭᱦᱟᱹᱨᱟ ᱡᱮ ᱩᱱᱟᱹᱜ ᱠᱚ ᱫᱟᱲᱮ ᱛᱮᱜᱮ ᱵᱟᱠᱷᱮᱬ ᱥᱟᱞᱟᱜᱟᱵᱚᱱ ᱢᱤᱫᱴᱤᱡ ᱵᱚᱱ ᱢᱮᱱᱟ ᱡᱮ ᱱᱚᱣᱟ ᱜᱚᱨᱟᱢ ᱠᱷᱚᱱ ᱦᱟᱱᱟ ᱜᱚᱨᱟᱢ ᱛᱮ, ᱦᱟᱱᱟ ᱜᱚᱨᱟᱢ ᱠᱷᱚᱱ ᱱᱚᱣᱟ ᱜᱚᱨᱟᱢ ᱛᱮ, ᱡᱟᱦᱟᱸ ᱜᱮ ᱦᱤᱡᱩᱜ ᱟᱞᱮ ᱥᱮᱱᱚᱜ ᱟᱞᱮ, ᱢᱮᱬᱦᱮᱫ ᱛᱤ ᱟᱨ ᱢᱮᱬᱦᱮᱫ ᱡᱟᱸᱜᱟ ᱜᱮᱯᱮ ᱟᱹᱭᱩᱨ ᱟᱹᱜᱩ ᱥᱩᱛᱩᱜ ᱟᱹᱜᱩ ᱞᱮᱭᱟ᱾ ᱮᱱᱠᱷᱟᱱ ᱱᱩᱱᱟᱹᱜ ᱠᱚ ᱫᱟᱲᱮᱭᱟᱱᱟ ᱟᱵᱚᱨᱮᱱ ᱵᱚᱸᱜᱟ ᱵᱩᱨᱩ, ᱡᱮ ᱢᱮᱬᱦᱮᱫ ᱛᱤ ᱟᱨ ᱢᱮᱬᱦᱮᱫ ᱡᱟᱸᱜᱟ ᱠᱚ ᱟᱹᱭᱩᱨ ᱟᱹᱜᱩ ᱟᱨ ᱥᱩᱛᱩᱜ ᱟᱹᱜᱩ ᱵᱚᱱᱟ᱾ ᱚᱱᱟ ᱥᱟᱶ ᱥᱟᱶᱛᱮ ᱫᱤᱥ ᱟᱨ ᱦᱩᱫᱤᱥ ᱯᱮ ᱪᱟᱞ ᱟᱞᱮᱭᱟ, ᱱᱚᱣᱟ ᱦᱚᱸ ᱟᱵᱚ ᱫᱚᱵᱚᱱ ᱠᱷᱚᱡᱽ ᱠᱟᱱᱟ᱾ ᱟᱨ ᱱᱚᱜᱼᱚᱭ ᱠᱚ ᱜᱚᱲᱚ ᱟᱵᱚᱱ ᱠᱟᱱ ᱛᱮᱜᱮ ᱯᱟᱞᱮᱱ ᱱᱚᱜᱼᱚᱭ ᱱᱩᱱᱟᱹᱜ ᱥᱟᱺᱜᱤᱧ ᱫᱚᱵᱚᱱ ᱦᱮᱡ ᱮᱱᱟ ᱟᱵᱚᱨᱮᱱ ᱦᱟᱯᱲᱟᱢ ᱠᱚ ᱦᱚᱛᱮ ᱛᱮ᱾ ᱟᱨ ᱛᱮᱦᱮᱧ ᱩᱭᱦᱟᱹᱨ ᱵᱟᱲᱟ ᱟᱹᱪᱩᱨ ᱞᱮᱠᱷᱟᱱ ᱫᱚ, ᱛᱮᱦᱮᱧ ᱟᱵᱚ ᱦᱟᱯᱲᱟᱢ ᱠᱚᱣᱟᱜ ᱡᱟᱦᱟᱸ ᱦᱚᱨᱟ ᱡᱟᱦᱟᱸ ᱠᱚ ᱯᱟᱸᱡᱟ ᱟᱹᱜᱩ ᱟᱠᱟᱫᱼᱟ, ᱢᱮᱱᱫᱚ ᱡᱟᱦᱟᱸ ᱢᱟᱱᱟᱣ ᱟᱨ ᱵᱟᱛᱟᱣ ᱠᱟᱛᱮᱫ ᱵᱚᱱ ᱦᱮᱡ ᱟᱠᱟᱱᱟ, ᱡᱟᱦᱟᱸ ᱴᱷᱟᱶ ᱨᱮᱜᱮ ᱟᱵᱚ ᱢᱮᱱᱟᱜ ᱟᱠᱟᱫ ᱵᱚᱱ, ᱢᱟ ᱱᱟᱦᱟᱜ ᱩᱭᱦᱟᱹᱨᱚᱜ ᱢᱟ, ᱱᱚᱝᱠᱟᱱᱟᱜ ᱦᱚᱭ ᱦᱤᱸᱥᱤᱫ ᱪᱮ ᱟᱡᱟᱨ ᱵᱮᱢᱟᱨ ᱪᱮ ᱚᱱᱠᱟᱱᱟᱜ ᱡᱟᱦᱟᱸ ᱜᱮ ᱫᱤᱥᱚᱢ ᱨᱮ ᱜᱷᱚᱴᱚᱱ ᱜᱷᱚᱴᱟᱜ ᱠᱟᱱ, ᱚᱱᱠᱟᱱᱟᱜ ᱠᱚᱫᱚ ᱯᱟᱞᱮᱱᱚᱜ ᱚᱱᱟ ᱠᱚᱨᱮ ᱠᱷᱚᱱ ᱫᱚ ᱟᱹᱰᱤᱜᱟᱱ ᱥᱟᱦᱟᱨᱮ ᱢᱮᱱᱟᱜ ᱟᱠᱟᱫ ᱵᱚᱱᱟ᱾ ᱚᱱᱠᱟᱱᱟᱜ ᱠᱚᱫᱚ ᱯᱟᱞᱮᱱ ᱟᱵᱚ ᱠᱚ ᱛᱟᱞᱟ ᱨᱮᱫᱚ ᱵᱟᱝᱜᱮ ᱦᱩᱭᱩᱜᱚᱜ ᱠᱟᱱᱟ, ᱟᱨ ᱦᱩᱭᱩᱜᱚᱜ ᱠᱟᱱ ᱠᱷᱟᱱ ᱟᱹᱰᱤ ᱠᱚᱢ ᱵᱷᱟᱜᱽ ᱨᱮᱜᱮ ᱢᱮᱱᱟᱜ ᱟᱠᱟᱫᱟ᱾ ᱟᱫᱚ ᱱᱚᱜᱼᱚ ᱱᱚᱝᱠᱟ ᱩᱱᱟᱹᱜ ᱫᱟᱲᱮ ᱢᱮᱱᱟᱜ ᱟᱠᱟᱫᱼᱟ ᱟᱵᱚᱣᱟᱜ ᱥᱟᱶᱛᱟ ᱨᱮ, ᱟᱵᱚᱣᱟᱜ ᱵᱮᱵᱚᱥᱛᱷᱟ ᱨᱮ, ᱟᱵᱚ ᱟᱵᱚᱨᱮᱱ ᱵᱚᱸᱜᱟ ᱵᱩᱨᱩ ᱠᱚ ᱛᱩᱞᱩᱡ ᱥᱟᱹᱜᱟᱹᱭ ᱡᱚᱯᱲᱟᱣ ᱟᱛᱮ ᱱᱚᱜᱼᱚ ᱱᱚᱝᱠᱟ ᱩᱱᱟᱹᱜ ᱫᱟᱲᱮ ᱢᱮᱱᱟᱜ ᱟᱠᱟᱫᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱡᱮ ᱟᱵᱚᱣᱟᱜ ᱡᱟᱦᱟᱸ ᱞᱟᱠᱪᱟᱨ ᱢᱮᱱᱟᱜᱼᱟ ᱪᱮ ᱠᱟᱞᱪᱟᱨ ᱢᱮᱱᱟᱜ ᱟᱠᱟᱫᱟ, ᱱᱚᱣᱟ ᱠᱚᱫᱚ ᱵᱚᱱ ᱵᱟᱧᱪᱟᱣ ᱫᱚᱦᱚᱭ ᱢᱟ᱾ ᱟᱨ ᱡᱟᱦᱟᱸ ᱜᱮ ᱱᱟᱦᱟᱜ ᱱᱚᱜᱼᱚᱭ ᱫᱟᱨᱟᱠᱟᱱ ᱢᱟᱜᱽ ᱪᱟᱸᱫᱳ ᱨᱮ ᱥᱟᱱᱟᱢ ᱠᱚᱜᱮ ᱡᱮᱢᱚᱱ ᱵᱚᱱ ᱥᱮᱞᱮᱫᱚᱜ ᱢᱟ, ᱡᱟᱦᱟᱸ ᱜᱮ ᱱᱟᱦᱟᱜ ᱠᱚᱲᱟ ᱠᱚ ᱵᱚᱭᱦᱟ ᱠᱚ ᱛᱟᱵᱚᱱ ᱢᱮᱱᱟᱜ ᱟᱠᱟᱫ ᱠᱚᱣᱟ, ᱡᱮᱢᱚᱱ ᱢᱟᱜᱽ ᱵᱚᱸᱜᱟ ᱨᱮᱫᱚ ᱵᱚᱱ ᱥᱮᱞᱮᱫᱚᱜ ᱢᱟᱜᱮ᱾ ᱟᱨ ᱡᱮᱢᱚᱱ ᱱᱚᱝᱠᱟ ᱫᱚ ᱟᱞᱚ ᱦᱩᱭᱩᱜ ᱢᱟ ᱡᱮᱢᱚᱱ ᱥᱳᱲᱮ ᱡᱚᱢ ᱜᱮᱵᱚᱱ ᱥᱮᱱᱚᱜᱼᱟ᱾ ᱪᱤᱠᱟᱹᱛᱮ ᱟᱹᱰᱤᱜᱟᱱ ᱢᱟᱱᱟᱣ ᱟᱨ ᱵᱟᱛᱟᱣ ᱫᱚ ᱟᱵᱚ ᱫᱚ ᱚᱱᱟ ᱡᱟᱭᱜᱟ ᱨᱮᱢ ᱥᱮᱱ ᱞᱮᱱ ᱮᱱᱟᱝ ᱜᱮ ᱟᱹᱰᱤᱜᱟᱱ ᱡᱤᱱᱤᱥ ᱫᱚ ᱵᱟᱰᱟᱭᱚᱜᱚᱜᱼᱟ, ᱪᱮ ᱚᱸᱰᱮ ᱦᱚᱸᱵᱚᱱ ᱜᱟᱞᱚᱪ ᱢᱤᱫᱟ ᱟᱹᱰᱤᱜᱟᱱ ᱡᱤᱱᱤᱥ ᱜᱮ᱾ ᱟᱨ ᱱᱚᱣᱟ ᱡᱩᱫᱤ ᱵᱚᱱ ᱥᱮᱱᱚᱜᱚᱜᱼᱟ ᱟᱵᱚ ᱱᱚᱣᱟ ᱢᱟᱜᱽ ᱴᱟᱺᱰᱤ ᱨᱮ, ᱱᱚᱜᱼᱚ ᱱᱚᱣᱟ ᱢᱟᱜᱽ ᱴᱟᱺᱰᱤ ᱨᱮᱜᱮ ᱟᱵᱚ ᱫᱚ ᱡᱟᱦᱮᱨ ᱨᱮ ᱵᱚᱸᱜᱟ ᱵᱩᱨᱩ ᱢᱩᱪᱟᱹᱫ ᱠᱟᱛᱮᱫ ᱥᱳᱲᱮ ᱠᱚ ᱡᱚᱠᱷᱚᱱ ᱵᱚ ᱡᱚᱢᱟ, ᱤᱱᱟᱹ ᱠᱟᱛᱮᱫ ᱱᱟᱦᱟᱜ ᱡᱚᱠᱷᱚᱱ ᱨᱩᱣᱟᱹᱲ ᱚᱠᱛᱚ ᱨᱮᱜᱮ ᱢᱟᱲᱟᱝ ᱛᱮᱜᱮ ᱫᱩᱲᱩᱵ ᱢᱤᱫ ᱠᱟᱛᱮᱫ ᱱᱟᱭᱠᱮ ᱵᱟᱵᱟ ᱥᱟᱞᱟᱜ ᱟᱵᱚ ᱫᱚᱵᱚᱱ ᱜᱟᱞᱚᱪ ᱢᱤᱫᱟ᱾ ᱪᱮᱫ ᱤᱫᱤ ᱠᱟᱛᱮᱫ? ᱛᱮᱦᱮᱧᱟᱜ ᱡᱟᱦᱟᱸ ᱵᱚᱱ ᱯᱮᱨᱮᱡ ᱩᱢᱟᱹᱲ ᱠᱮᱫ ᱠᱚᱣᱟ ᱵᱚᱸᱜᱟ ᱵᱩᱨᱩ, ᱱᱚᱣᱟ ᱨᱮ ᱡᱟᱦᱟᱸ ᱜᱮ ᱱᱟᱦᱟᱜ ᱟᱵᱚ ᱯᱟᱦᱴᱟ ᱠᱷᱚᱱᱟᱜ, ᱟᱵᱚ ᱟᱹᱛᱩ ᱢᱚᱬᱮ ᱦᱚᱲ ᱯᱟᱦᱴᱟ ᱠᱷᱚᱱᱟᱜ ᱪᱮ ᱟᱵᱚ ᱢᱟᱹᱱᱢᱤ ᱯᱟᱦᱴᱟ ᱠᱷᱚᱱᱟᱜ ᱯᱟᱪᱷᱮᱱ ᱡᱟᱦᱟᱸ ᱨᱮ ᱫᱮᱵᱟᱨᱮ ᱥᱮᱵᱟᱨᱮ ᱵᱷᱩᱞ ᱟᱠᱟᱱ, ᱵᱟᱹᱲᱤᱡ ᱟᱠᱟᱱ, ᱚᱠᱟᱨᱮ ᱜᱟᱱ ᱟᱠᱟᱱ, ᱵᱟᱭ ᱜᱟᱱ ᱟᱠᱟᱱ, ᱫᱮᱵᱟᱨᱮ ᱥᱮᱵᱟᱨᱮ ᱥᱮᱴᱮᱨ ᱟᱠᱟᱫ ᱞᱮ ᱪᱮ ᱵᱟᱞᱮ ᱥᱮᱴᱮᱨ ᱟᱠᱟᱫ, ᱱᱚᱣᱟ ᱠᱚᱦᱚᱸ ᱵᱚᱱ ᱠᱩᱞᱤ ᱥᱟᱰᱮᱭᱟᱭᱟ ᱱᱟᱭᱠᱮ ᱵᱟᱵᱟ᱾ ᱟᱫᱚ ᱟᱡ ᱦᱚᱸᱭ ᱞᱟᱹᱭ ᱜᱮᱭᱟ ᱡᱮ ᱵᱟᱝᱟ, ᱯᱩᱨᱩᱱ ᱜᱮᱭᱟ ᱢᱮᱱᱛᱮ ᱱᱚᱜ᱾ ᱚᱱᱟ ᱥᱟᱶ ᱥᱟᱶᱛᱮ ᱢᱟᱨᱟᱝ ᱠᱟᱛᱷᱟ ᱫᱚ ᱱᱚᱣᱟ ᱠᱟᱱᱟ, ᱱᱚᱜᱼᱚᱭ ᱡᱮ ᱢᱮᱱᱟᱵᱚᱱ ᱱᱟᱣᱟ ᱦᱟᱴᱟᱜ ᱪᱮ ᱢᱟᱨᱮ ᱦᱟᱴᱟᱜ, ᱱᱚᱣᱟ ᱦᱚᱸᱵᱚᱱ ᱠᱩᱞᱤᱭᱟ, ᱠᱩᱞᱤ ᱠᱩᱯᱩᱞᱤᱜᱼᱟ᱾ ᱟᱨᱦᱚᱸ ᱵᱚᱱ ᱢᱮᱱᱟ ᱱᱟᱣᱟ ᱴᱚᱨᱚᱰᱟᱝ ᱪᱮ ᱢᱟᱨᱮ ᱴᱚᱨᱚᱰᱟᱝ, ᱟᱨᱦᱚᱸ ᱵᱚᱱ ᱢᱮᱱᱟ ᱢᱟᱨᱮ ᱱᱟᱜᱽᱞᱮ ᱪᱮ ᱱᱟᱣᱟ ᱱᱟᱜᱽᱞᱮ᱾ ᱟᱫᱚ ᱱᱚᱜᱼᱚ ᱱᱚᱝᱠᱟ ᱟᱵᱚᱣᱟᱜ ᱟᱹᱰᱤ ᱪᱮᱦᱨᱟ ᱜᱟᱯᱟᱞᱢᱟᱨᱟᱣ ᱢᱮᱱᱟᱜ ᱟᱠᱟᱫᱼᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱟᱵᱚ ᱫᱚ ᱪᱮᱫᱚᱜ ᱨᱮᱱᱟᱝ ᱢᱮᱱᱟᱜᱼᱟ᱾ ᱛᱚᱵᱮ ᱮᱱᱟᱝ ᱜᱮ ᱟᱵᱚ ᱟᱜᱟᱢ ᱨᱤᱱ ᱡᱟᱦᱟᱸ ᱜᱮ ᱜᱟᱬᱟ ᱠᱚᱠᱚ ᱦᱤᱡᱩᱜ ᱠᱟᱱᱟ, ᱩᱱᱠᱩ ᱫᱚ ᱱᱚᱣᱟ ᱫᱚᱵᱚᱱ ᱞᱟᱹᱭ ᱪᱮᱫ ᱫᱟᱲᱮᱭᱟᱠᱚᱣᱟ᱾ ᱟᱫᱚ ᱛᱮᱦᱮᱧᱟᱜ ᱜᱟᱞᱚᱪ ᱫᱚ ᱱᱚᱰᱮ ᱜᱤᱧ ᱠᱮᱪᱮᱫᱮᱜᱼᱟ᱾ ᱢᱟ ᱥᱟᱱᱟᱢ ᱠᱚᱜᱮ ᱫᱚᱦᱲᱟ ᱛᱮ ᱡᱚᱦᱟᱨ᱾